ᱫᱚ ᱠᱩᱱᱰᱟᱵᱟᱭ᱾ ᱠᱩᱱᱰᱟᱵᱟᱭ RDS college. RDS college ᱥᱮᱴᱮᱨ ᱦᱩᱭ ᱠᱟᱱᱟ᱾ ᱱᱚᱰᱮ ᱮᱱᱴᱨᱤ ᱦᱩᱭᱩᱜ ᱠᱟᱱᱟ, ᱧᱮᱞᱮᱫ ᱠᱚᱣᱟ ᱯᱮ ᱱᱩᱠᱩ ᱠᱩᱲᱤ ᱠᱚᱠᱚ ᱵᱚᱞᱚᱱ ᱠᱟᱱᱟ ᱦᱟᱸᱜ᱾ ᱟᱨ ᱟᱞᱮ ᱠᱚᱞᱮᱡᱽ ᱨᱮᱜᱮ ᱦᱮᱡ ᱠᱟᱛᱮ ᱪᱮᱫ ᱞᱮᱠᱟ ᱞᱮ ᱵᱩᱡᱷᱟᱹᱣᱮᱫᱼᱟ ᱵᱟᱭᱟ? ᱯᱩᱨᱟᱹ ᱫᱟᱢ ᱜᱮᱞᱮ ᱵᱩᱡᱷᱟᱹᱣᱮᱫᱼᱟ ᱟᱞᱮ ᱠᱚᱞᱮᱡᱽ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱱᱩᱠᱩ᱾ ᱡᱟᱹᱨᱩᱲ ᱠᱚᱢᱮᱱᱴ ᱟᱯᱮ᱾ A few moments later. ᱜᱟᱛᱮ ᱠᱚᱯᱮ ᱧᱮᱞᱮᱫ ᱞᱤᱧᱟ, ᱱᱤᱛᱚᱜ ᱫᱚ ᱱᱚᱜᱼᱚᱭ ᱦᱮᱡ ᱟᱠᱟᱱᱟᱞᱤᱧ ᱦᱟᱸᱜ᱾ ᱧᱮᱞ ᱫᱚ ᱯᱮ ᱪᱮᱫ ᱠᱚᱞᱮᱡᱽ ᱭᱟ ᱱᱚᱣᱟ ᱫᱚ? ᱠᱩᱱᱰᱟᱵᱟᱭ᱾ ᱠᱩᱱᱰᱟᱵᱟᱭ RDS college. RDS college ᱥᱮᱴᱮᱨ ᱦᱩᱭ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ ᱱᱚᱜᱼᱚᱭ ᱜᱮᱴ, ᱱᱚᱣᱟ ᱫᱚ ᱱᱟᱦᱟᱜ ᱜᱮᱴ ᱠᱟᱱᱟ᱾ ᱟᱨ ᱱᱚᱜᱼᱚ ᱱᱚᱛᱮ ᱠᱚᱯᱮ ᱧᱮᱞᱮᱫ ᱯᱮ ᱱᱚᱣᱟ ᱫᱚ ᱚᱱᱠᱟ ᱫᱚ ᱵᱤᱞᱰᱤᱝ᱾ ᱟᱨ ᱠᱩᱲᱤ ᱠᱚᱢᱟ ᱵᱟᱹᱧ ᱫᱮᱠᱷᱟᱣ ᱟᱯᱮ ᱠᱟᱱᱟ ᱦᱟᱸᱜ᱾ ᱠᱩᱲᱤ ᱠᱚᱯᱮ ᱧᱮᱞ ᱠᱚᱣᱟ ᱯᱮ, ᱚᱱᱛᱮ ᱨᱮ ᱠᱩᱲᱤ ᱠᱚ ᱠᱚ ᱵᱚᱞᱚᱱ ᱠᱟᱱ ᱜᱮᱭᱟ ᱠᱚ ᱛᱤᱱᱟᱹᱜ ᱜᱟᱱ᱾ ᱟᱨ ᱞᱮ ᱵᱚᱞᱚᱱ ᱠᱟᱱᱟ ᱦᱟᱸᱜ᱾ ᱡᱚᱢ ᱨᱮ ᱵᱮᱥᱛᱚ ᱦᱮᱱᱟᱜ ᱠᱚᱣᱟ᱾ ᱯᱩᱨᱟᱹ ᱵᱮᱥᱛᱚ ᱨᱮ ᱡᱷᱚᱛᱚ ᱢᱮᱱᱟᱜ ᱠᱚᱣᱟ᱾ ᱵᱚᱞᱚᱱ ᱞᱟᱹᱜᱤᱫ ᱱᱟᱦᱟᱜ ᱞᱮ᱾ ᱧᱮᱞ ᱠᱚᱯᱮ᱾ ᱮᱱᱴᱨᱤ ᱦᱩᱭᱩᱜ ᱠᱟᱱᱟ, ᱧᱮᱞᱮᱫ ᱠᱚᱣᱟ ᱯᱮ ᱱᱩᱠᱩ ᱠᱩᱲᱤ ᱠᱚᱠᱚ ᱵᱚᱞᱚᱱ ᱠᱟᱱᱟ ᱦᱟᱸᱜ᱾ ᱟᱨ ᱯᱮ ᱧᱮᱞ ᱫᱟᱲᱮᱭᱟᱜᱼᱟ ᱯᱮ ᱠᱚᱞᱮᱡᱽ ᱴᱟ ᱢᱚᱥᱛ ᱵᱩᱡᱷᱟᱹᱜ ᱠᱟᱱᱟ, ᱧᱮᱞ ᱫᱟᱲᱮᱭᱟᱜ ᱠᱟᱱᱟ ᱯᱮ RDS college ᱠᱩᱱᱰᱟᱵᱟᱭ᱾ ᱢᱚᱥᱛ ᱵᱩᱡᱷᱟᱹᱜ ᱠᱟᱱᱟ ᱠᱚᱞᱮᱡᱽ ᱴᱟ᱾ ᱛᱮᱦᱮᱧ ᱫᱚ ᱱᱟᱦᱟᱜ ᱱᱚᱰᱮ ᱮᱱᱩᱣᱟᱞ ᱯᱷᱟᱝᱥᱚᱱ ᱱᱟᱦᱟᱜ ᱦᱩᱭᱩᱜ ᱠᱟᱱᱟ᱾ ᱚᱸᱰᱮ ᱞᱮ ᱧᱮᱞ ᱠᱚᱣᱟ ᱱᱟᱦᱟᱜ ᱚᱠᱚᱭ ᱠᱚ ᱱᱟᱦᱟᱜ ᱠᱚ ᱛᱮᱦᱮᱧ ᱫᱚ ᱚᱨᱠᱮᱥᱴᱨᱟ ᱱᱟᱦᱟᱜ ᱠᱚ ᱦᱤᱡᱩᱜ ᱠᱟᱱᱟ ᱠᱚ, ᱧᱮᱞ ᱠᱚᱣᱟ ᱵᱚ ᱟᱨ ᱧᱮᱞ ᱠᱚ ᱛᱟᱵᱚᱱ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ ᱯᱮ ᱱᱚᱜᱼᱚᱭ ᱱᱟᱦᱟᱜ ᱱᱩᱠᱤᱱ ᱜᱚᱬᱮᱥ ᱢᱩᱨᱛᱤᱭᱟᱜ ᱤᱭᱟᱹ ᱱᱟᱦᱟᱜ ᱱᱚᱰᱮ ᱫᱚᱠᱚ ᱯᱤᱴᱷᱟᱹ ᱠᱚ ᱫᱚᱦᱚ ᱠᱟᱜᱼᱟ᱾ ᱧᱮᱞ ᱯᱮ, ᱟᱹᱰᱤ ᱢᱚᱥᱛ ᱧᱮᱞᱚᱜ ᱠᱟᱱᱟ᱾ ᱱᱚᱰᱮ ᱱᱚᱜᱼᱚᱭ ᱯᱮ ᱵᱚᱞᱚᱱ ᱠᱟᱱᱟᱞᱮ ᱱᱟᱦᱟᱜ, ᱧᱮᱞ ᱠᱚᱯᱮ ᱱᱚᱣᱟ᱾ ᱟᱨ ᱱᱚᱣᱟ ᱯᱟᱥᱴᱟ ᱨᱮᱫᱚ ᱱᱟᱦᱟᱜ ᱱᱚᱜᱼᱚ ᱱᱚᱝᱠᱟ ᱠᱚᱞᱮᱡᱽ ᱠᱚᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ᱾ ᱟᱨ ᱦᱟᱱᱟ ᱯᱟᱥᱴᱟ ᱨᱮᱫᱚ ᱢᱟᱱᱮ ᱡᱚᱢᱮᱫᱼᱟ ᱠᱚ ᱱᱟᱦᱟᱜ, ᱚᱱᱟ ᱯᱟᱥᱴᱟ ᱨᱮᱫᱚ ᱠᱚ ᱡᱚᱢᱮᱫᱼᱟ᱾ ᱠᱩᱲᱤ ᱠᱚᱯᱮ ᱧᱮᱞᱮᱫ ᱠᱚᱣᱟ, ᱠᱩᱲᱤ ᱠᱚ ᱟᱹᱰᱤ ᱠᱚᱲᱟ ᱠᱚ ᱡᱚᱢᱮᱫ ᱠᱚ, ᱚᱱᱟ ᱠᱚ ᱟᱹᱰᱤ ᱦᱟᱦᱞᱟ ᱜᱮᱠᱚ ᱡᱚᱢᱮᱫᱼᱟ ᱠᱚ, ᱱᱚᱜᱼᱚ ᱱᱚᱝᱠᱟ ᱫᱚᱯᱮ ᱧᱮᱞ ᱫᱟᱲᱮᱭᱟᱜ ᱠᱟᱱᱟ᱾ ᱧᱮᱞᱮᱫᱼᱟ ᱯᱮ ᱠᱚᱞᱮᱡᱽ ᱨᱮᱱᱟᱜ ᱯᱞᱮᱥ ᱴᱟ ᱪᱮᱫ ᱞᱮᱠᱟ ᱵᱩᱡᱷᱟᱹᱜ ᱠᱟᱱᱟ, ᱢᱚᱥᱛ᱾ ᱱᱚᱣᱟ ᱫᱚ ᱥᱟᱭᱮᱱᱥ ᱰᱤᱯᱟᱨᱴᱢᱮᱱᱴ, ᱟᱹᱰᱤ ᱢᱚᱥᱛ ᱵᱩᱡᱷᱟᱹᱜ ᱠᱟᱱᱟ ᱡᱟᱭᱜᱟ ᱠᱚ᱾ ᱠᱚᱲᱟ ᱠᱚᱠᱚ ᱦᱤᱡᱩᱜ ᱠᱟᱱᱟ ᱟᱹᱰᱤ ᱜᱟᱱ ᱜᱩᱴ ᱜᱩᱴ᱾ ᱟᱞᱮ ᱠᱚᱞᱮᱡᱽ ᱨᱮᱜᱮ ᱦᱮᱡ ᱠᱟᱛᱮ ᱪᱮᱫ ᱞᱮᱠᱟ ᱞᱮ ᱵᱩᱡᱷᱟᱹᱣᱮᱫᱼᱟ ᱵᱟᱭᱟ? ᱯᱩᱨᱟᱹ ᱫᱟᱢ ᱜᱮᱞᱮ ᱵᱩᱡᱷᱟᱹᱣᱮᱫᱼᱟ ᱟᱞᱮ ᱠᱚᱞᱮᱡᱽ᱾ ᱟᱞᱮ ᱠᱚᱞᱮᱡᱽ ᱠᱟᱱᱟ ᱥᱮ, ᱡᱟᱦᱟᱸᱭ ᱠᱚ ᱚᱱᱟ ᱵᱟᱣ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱩᱠᱩ ᱠᱩᱲᱤ ᱠᱚ ᱯᱮ ᱧᱮᱞᱮᱫ ᱠᱚᱣᱟ᱾ ᱱᱚᱰᱮ ᱫᱚ ᱱᱟᱦᱟᱜ ᱪᱮᱫ ᱠᱚ ᱩᱱᱠᱩ ᱠᱚ ᱫᱚᱦᱚ ᱟᱠᱟᱫ ᱛᱟᱠᱚᱣᱟ ᱠᱚ᱾ ᱱᱚᱰᱮ ᱵᱚᱱ ᱧᱮᱞᱟ, ᱱᱚᱰᱮ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱱᱩᱠᱩᱣᱟᱜ, ᱱᱚᱰᱮ ᱯᱮ ᱧᱮᱞ ᱫᱟᱲᱮᱭᱟᱜ ᱠᱟᱱᱟ ᱱᱚᱣᱟ ᱠᱚ ᱛᱤᱱᱟᱹᱜ ᱰᱷᱮᱨ, ᱱᱚᱝᱠᱟᱛᱮ, ᱱᱚᱝᱠᱟᱛᱮ᱾ ᱡᱚᱛᱚ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱛᱤᱱᱟᱹᱜ ᱰᱷᱮᱨ ᱤᱭᱟᱹ ᱠᱚ ᱢᱮᱱᱟᱜ ᱟᱠᱟᱫ ᱠᱚᱣᱟ᱾ ᱱᱚᱰᱮ ᱚᱞ ᱠᱚᱯᱮ ᱧᱮᱞᱮᱫᱼᱟ ᱛᱚ, ᱧᱮᱞ ᱛᱟᱵᱚᱱ ᱯᱮ᱾ ᱱᱚᱝᱠᱟ ᱫᱚ ᱜᱚᱴᱟ ᱠᱚ ᱫᱚᱦᱚ ᱡᱟᱣᱨᱟ ᱟᱠᱟᱫ ᱠᱚ, ᱚᱠᱚᱭᱟᱜ ᱚᱠᱟ ᱤᱭᱟᱹ ᱯᱷᱳᱴᱳ ᱯᱮ ᱧᱮᱞ ᱫᱟᱲᱮᱭᱟᱜᱼᱟ ᱯᱮ, ᱱᱚᱰᱮ ᱡᱚᱛᱚ ᱯᱮ ᱧᱟᱢ ᱫᱟᱲᱮ ᱠᱚᱣᱟ᱾ ᱱᱚᱝᱠᱟ ᱫᱚ ᱜᱚᱴᱟ ᱠᱚ ᱫᱚᱦᱚ ᱡᱟᱣᱨᱟ ᱟᱠᱟᱫ ᱠᱚ᱾ ᱢᱚᱱᱫᱤᱨ ᱯᱷᱚᱱᱫᱤᱨ ᱡᱚᱛᱚ ᱯᱮ ᱧᱮᱞᱟ ᱱᱚᱰᱮ᱾ ᱢᱚᱥᱛ᱾ ᱱᱚᱜᱼᱚ ᱱᱚᱰᱮ ᱯᱮ ᱧᱮᱞᱮᱫ ᱠᱚᱣᱟ ᱱᱩᱠᱩ ᱠᱚᱲᱟ ᱠᱚ ᱛᱟᱞᱮ᱾ ᱟᱨ ᱟᱹᱰᱤ ᱱᱟᱯᱟᱭ ᱵᱩᱡᱷᱟᱹᱜ ᱠᱟᱱᱟ ᱪᱮ? ᱟᱯᱮ ᱠᱚᱞᱮᱡᱽ ᱞᱮ ᱦᱮᱡ ᱟᱠᱟᱱ ᱫᱚ, ᱣᱟᱣ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱱᱟᱦᱟᱜ ᱱᱩᱠᱩ ᱠᱚ ᱫᱩᱲᱩᱵ ᱵᱟᱲᱟ ᱟᱠᱟᱱᱟ ᱠᱚ ᱱᱚᱰᱮ ᱫᱚ᱾ ᱟᱨ ᱱᱚᱝᱠᱟ ᱛᱮᱯᱮ ᱧᱮᱞᱮᱫ ᱠᱚᱣᱟ, ᱱᱩᱠᱩ ᱠᱩᱲᱤ ᱠᱚᱠᱚ ᱟᱹᱰᱤ ᱜᱟᱱ ᱠᱚ ᱛᱤᱸᱜᱩ ᱵᱟᱲᱟ ᱟᱠᱟᱱᱟ ᱠᱚ᱾ ᱱᱚᱜᱼᱚ ᱱᱚᱰᱮ ᱯᱮ ᱧᱮᱞᱮᱫᱼᱟ, ᱱᱚᱰᱮ ᱫᱚ ᱵᱟᱹᱠᱤᱱ ᱧᱮᱞᱚᱜ ᱠᱟᱱᱟ ᱠᱤ ᱧᱮᱞ ᱦᱚᱸ, ᱧᱩᱛ ᱜᱮᱠᱚ ᱧᱮᱞᱚᱜ ᱠᱟᱱᱟ᱾ ᱤᱧ ᱦᱚᱸ ᱡᱟᱹᱥᱛᱤ ᱫᱚ ᱵᱟᱹᱧ ᱫᱮᱠᱷᱟᱣ ᱟᱯᱮᱭᱟ᱾ ᱱᱚᱜᱼᱚ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱠᱚᱞᱮᱡᱽ ᱨᱮᱦᱚᱸ ᱧᱮᱞ ᱠᱟᱜ ᱯᱮ, ᱠᱚᱞᱮᱡᱽ ᱨᱮᱦᱚᱸ ᱧᱮᱞ ᱠᱟᱜ ᱛᱟᱵᱚᱱ ᱯᱮ ᱪᱮᱫ ᱞᱮᱠᱟ ᱱᱚᱣᱟ ᱠᱚᱞᱮᱡᱽ ᱢᱚᱥᱛ ᱵᱩᱡᱷᱟᱹᱜ ᱠᱟᱱᱟ᱾ ᱠᱚᱢᱮᱱᱴ ᱠᱟᱛᱮ ᱱᱟᱦᱟᱜ ᱞᱟᱹᱭ ᱛᱟᱵᱚᱱ ᱯᱮ, ᱡᱟᱹᱨᱩᱲ ᱠᱚᱢᱮᱱᱴ ᱟᱯᱮ᱾ ᱜᱚᱴᱟ ᱜᱮ ᱧᱩᱛ ᱜᱮ ᱧᱮᱞᱚᱜ ᱠᱟᱱᱟ᱾ ᱟᱨ ᱱᱚᱝᱠᱟ ᱛᱮ ᱱᱚᱣᱟᱧ ᱫᱮᱠᱷᱟᱣᱟᱫ ᱯᱮᱭᱟ, ᱱᱚᱛᱮ ᱨᱮᱫᱚ ᱱᱚᱣᱟ, ᱱᱚᱛᱮ ᱨᱮᱫᱚ ᱥᱚᱠᱛᱚ ᱰᱷᱮᱨ ᱠᱚ ᱛᱤᱸᱜᱩ ᱡᱟᱣᱨᱟ ᱟᱠᱟᱱᱟ ᱠᱚ, ᱫᱩᱲᱩᱵ ᱡᱟᱣᱨᱟ ᱟᱠᱟᱱᱟ ᱠᱚ᱾ ᱯᱷᱟᱭᱱᱟᱞ ᱜᱟᱛᱮ ᱠᱚ, ᱱᱤᱛᱚᱜ ᱫᱚ ᱱᱟᱦᱟᱜ ᱱᱚᱣᱟ ᱦᱮᱞᱳ᱾ ᱥᱳ ᱜᱟᱛᱮ ᱠᱚᱯᱮ ᱧᱮᱞ ᱫᱟᱲᱮ ᱠᱟᱱᱟ, ᱱᱩᱭ ᱥᱟᱞᱟᱜ ᱱᱟᱦᱟᱜ ᱞᱤᱧ ᱧᱟᱯᱟᱢ ᱟᱠᱟᱱᱟ᱾ ᱱᱩᱭ ᱢᱤᱫᱴᱟᱝ ᱱᱩᱭ ᱧᱮᱞ ᱫᱟᱲᱮ ᱠᱟᱱᱟ᱾ ᱟᱢᱟᱜ ᱤᱭᱟᱹ ᱠᱟᱹᱴᱤᱡ ᱞᱟᱹᱭ ᱧᱚᱜ ᱛᱟᱢᱟ, ᱟᱢᱟᱜ ᱤᱭᱩᱴᱩᱵᱽ ᱪᱮᱱᱮᱞ ᱠᱟᱹᱴᱤᱡ ᱞᱟᱹᱭ ᱧᱚᱜ ᱟᱠᱚ ᱱᱚᱰᱮ᱾ ᱤᱧᱟᱹᱜ ᱤᱭᱩᱴᱩᱵᱽ ᱪᱮᱱᱮᱞ ᱦᱚᱪᱪᱷᱮ ᱵᱤᱠᱟᱥ ᱨᱟᱡᱽ, ᱵᱤᱠᱟᱥ ᱨᱟᱡᱽ ᱯᱨᱚᱰᱟᱠᱥᱚᱱ᱾ ᱟᱨ ᱧᱮᱞ ᱛᱟᱵᱚᱱ ᱯᱮ, ᱤᱧᱟᱹᱜ ᱤᱭᱟᱹ ᱱᱟᱦᱟᱜ ᱱᱚᱰᱮ ᱱᱟᱦᱟᱜ ᱞᱤᱝᱠ ᱱᱟᱦᱟᱜ ᱤᱧ ᱮᱢ ᱠᱟᱜᱼᱟ᱾ ᱟᱨ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱤᱱ ᱰᱮᱱᱥ ᱮᱫ ᱛᱟᱞᱮᱭᱟ ᱠᱤᱱ, ᱠᱚᱲᱟ ᱜᱮᱭᱟ ᱠᱤᱱ ᱱᱩᱠᱤᱱ ᱠᱚᱲᱟ ᱛᱟᱞᱮ᱾ ᱯᱩᱨᱟᱹ ᱢᱚᱡᱽ᱾ ᱟᱠᱚᱣᱟᱜ ᱠᱚᱞᱮᱡᱽ ᱦᱮᱡ ᱠᱟᱛᱮ ᱟᱞᱮ ᱟᱹᱰᱤ ᱤᱭᱟᱹ ᱞᱮ ᱵᱩᱡᱷᱟᱹᱣᱮᱫᱼᱟ᱾ ᱚᱠᱟ ᱨᱮᱦᱚᱸ ᱵᱟᱠᱚ ᱫᱮᱠᱷᱟᱣ ᱵᱟᱲᱟ᱾ ᱟᱨ ᱱᱩᱠᱤᱱ ᱦᱚᱸ, ᱱᱩᱠᱤᱱ ᱯᱮ ᱧᱮᱞᱮᱫ ᱠᱤᱱᱟ, ᱱᱩᱠᱤᱱ ᱦᱚᱸᱠᱤᱱ ᱥᱮᱴᱮᱨ ᱠᱟᱱᱟ ᱠᱤᱱ ᱱᱤᱛᱚᱜ ᱜᱮ ᱡᱟᱥᱴ᱾ ᱱᱩᱠᱩ ᱠᱚ ᱥᱮᱴᱮᱨ ᱠᱟᱱᱟ᱾ ᱟᱨ ᱞᱟᱹᱭᱟᱢ ᱥᱮ ᱵᱟᱝ ᱪᱮᱫ? ᱵᱟᱝ, ᱵᱟᱝ᱾ ᱛᱚᱵᱮ ᱫᱮ, ᱫᱮ᱾ ᱦᱮᱸ᱾